ᱤᱧ ᱫᱚᱯᱮ ᱵᱟᱲᱟᱭᱟ ᱢᱤᱫᱴᱟᱝ ᱥᱩᱨᱡᱚ ᱥᱤᱝ ᱵᱮᱥᱨᱟ᱾ ᱛᱮᱦᱮᱧ ᱫᱚ ᱥᱩᱨᱡᱚ ᱥᱤᱝ ᱵᱮᱥᱨᱟᱣᱟᱜ ᱠᱟᱛᱷᱟ ᱜᱮ ᱱᱟᱦᱟᱜ ᱤᱧ ᱞᱟᱹᱭᱟ᱾ ᱱᱚᱣᱟ ᱥᱟᱨᱡᱚᱢ ᱵᱩᱨᱩ ᱯᱟᱛᱟ ᱨᱮ ᱦᱮᱡ ᱠᱟᱛᱮ ᱱᱚᱣᱟ ᱪᱮᱫ ᱞᱮᱠᱟ, ᱪᱮᱫ ᱠᱚ ᱱᱟᱦᱟᱜ ᱮ ᱞᱟᱹᱭ ᱟᱠᱟᱫᱼᱟ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱥᱩᱨᱡᱚ ᱥᱤᱝ ᱵᱮᱥᱨᱟ ᱚᱠᱚᱭ ᱠᱚᱵᱚ ᱠᱩᱥᱤᱭᱟᱭᱟ, ᱚᱠᱚᱭ ᱠᱚ ᱱᱟᱦᱟᱜ ᱵᱟᱵᱚ ᱠᱩᱥᱤᱭᱟᱭᱟ, ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜᱼᱟ᱾ ᱟᱫᱚ ᱪᱮᱫ ᱞᱮᱠᱟ ᱪᱮᱫ ᱠᱚᱭ ᱢᱮᱱ ᱟᱠᱟᱫᱼᱟ, ᱟᱫᱚ ᱚᱱᱟ ᱜᱮ ᱱᱟᱦᱟᱜ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱥᱟᱨᱡᱚᱢ ᱵᱩᱨᱩ ᱯᱟᱛᱟ, ᱟᱹᱞᱤᱧ ᱫᱚ ᱱᱚᱣᱟ ᱴᱷᱟᱶ ᱨᱮᱫᱚ ᱯᱳᱭᱞᱳ ᱵᱟᱨᱤᱧ ᱥᱮᱴᱮᱨ ᱟᱠᱟᱱᱟ᱾ ᱤᱧ ᱵᱟᱹᱧ ᱵᱷᱟᱹᱵᱤᱛ ᱞᱮᱫᱟ, ᱵᱟᱹᱧ ᱟᱥᱟ ᱞᱮᱫᱟ ᱡᱮ ᱟᱯᱮ ᱠᱚ ᱛᱟᱞᱟᱨᱮ ᱛᱮᱦᱮᱧ ᱥᱮᱴᱮᱨ ᱫᱟᱲᱮᱭᱟᱜᱼᱟ᱾ ᱪᱮᱫᱟᱜ ᱤᱧ ᱚᱰᱚᱠ ᱞᱮᱱᱟ 3 ᱢᱟᱨᱪ, ᱠᱷᱚᱲᱚᱜᱽᱯᱩᱨ ᱥᱩᱨ ᱨᱮᱭᱟᱜ ᱡᱟᱭᱜᱟ ᱨᱮ ᱥᱟᱶᱛᱟ ᱢᱤᱫᱩᱱ ᱨᱤᱧ ᱥᱮᱴᱮᱨ ᱞᱮᱱᱟ᱾ ᱨᱩᱣᱟᱹᱲ ᱮᱱᱟᱹᱧ ᱴᱟᱴᱟ ᱧᱤᱫᱟᱹ, ᱜᱚᱵᱷᱚᱨᱱᱚᱨ ᱴᱷᱮᱱ ᱨᱟᱸᱪᱤᱧ ᱥᱮᱱ ᱮᱱᱟ᱾ 6 ᱛᱟᱹᱨᱤᱠᱷ ᱤᱧ ᱪᱟᱞᱟᱣ ᱮᱱᱟ ᱫᱩᱢᱠᱟᱹ, ᱥᱟᱱᱛᱷᱟᱞ ᱯᱟᱨᱜᱟᱱᱟ᱾ 7 ᱛᱟᱹᱨᱤᱠᱷ ᱤᱧ ᱪᱟᱞᱟᱣ ᱮᱱᱟ ᱵᱷᱚᱜᱽᱱᱟᱰᱤ ᱟᱹᱛᱩ, ᱥᱤᱫᱩ ᱠᱟᱹᱱᱦᱩ ᱪᱟᱸᱫᱽ ᱵᱷᱳᱭᱨᱳᱵ ᱯᱷᱩᱞᱳ ᱡᱷᱟᱱᱩᱣᱟᱜ ᱡᱟᱱᱟᱢ ᱟᱹᱛᱩ, ᱚᱸᱰᱮᱧ ᱞᱮᱵᱮᱫ ᱛᱤᱭᱳᱜ ᱠᱮᱜᱼᱟ᱾ 8 ᱛᱟᱹᱨᱤᱠᱷ ᱤᱧ ᱪᱟᱞᱟᱣ ᱮᱱᱟ ᱵᱤᱦᱟᱨ ᱨᱮᱭᱟᱜ ᱵᱟᱸᱠᱟ, ᱟᱨ 9 ᱛᱟᱹᱨᱤᱠᱷ ᱤᱧ ᱨᱩᱣᱟᱹᱲ ᱟᱠᱟᱱᱟ ᱧᱤᱫᱟᱹ, ᱡᱤᱨᱟᱹᱣ ᱦᱚᱸ ᱵᱟᱝ, ᱞᱟᱸᱜᱟ ᱛᱷᱟᱠᱟᱣ᱾ ᱛᱮᱦᱮᱧ ᱫᱚ 11 ᱛᱟᱹᱨᱤᱠᱷ ᱟᱯᱮ ᱴᱷᱮᱱᱤᱧ ᱥᱮᱴᱮᱨ ᱟᱠᱟᱱᱟ᱾ ᱪᱮᱫᱟᱜ ᱤᱧ ᱠᱩᱨᱩᱢᱩᱴᱩ ᱠᱮᱫᱟ ᱟᱯᱮ ᱛᱟᱞᱟᱨᱮ ᱥᱮᱴᱮᱨᱚᱜ? ᱪᱮᱫᱟᱜ ᱤᱧ ᱨᱤᱠᱟᱹ ᱠᱮᱜᱼᱟ ᱟᱯᱮ ᱴᱷᱮᱱ ᱦᱤᱡᱩᱜ? ᱪᱮᱫᱟᱜ ᱤᱧ ᱤᱠᱟᱹ ᱠᱮᱜᱼᱟ ᱤᱧᱟᱹᱜ ᱥᱩᱠ ᱟᱨ ᱥᱩᱞᱩᱠ? ᱪᱮᱫᱟᱜ ᱵᱟᱝᱢᱟ ᱟᱯᱮ ᱴᱷᱮᱱ ᱥᱮᱴᱮᱨ ᱠᱟᱛᱮ ᱵᱟᱨ ᱠᱟᱛᱷᱟ ᱢᱮᱱ ᱟᱨ ᱫᱤᱥᱟᱹ ᱩᱫᱩᱜ ᱞᱟᱹᱜᱤᱫ ᱛᱮ ᱤᱧ ᱥᱮᱴᱮᱨ ᱟᱠᱟᱱᱟ᱾ ᱛᱮᱦᱮᱧ ᱱᱚᱣᱟ ᱩᱥᱩᱞ ᱜᱟᱲᱚ ᱢᱟᱹᱪᱤ ᱨᱮ ᱵᱤᱮᱱ ᱢᱟᱹᱡᱷᱤ, ᱵᱚᱲᱠᱟ ᱱᱟᱨᱟᱭᱚᱱ ᱢᱟᱹᱡᱷᱤ, ᱡᱟᱦᱟᱸᱭ ᱜᱟᱹᱠᱷᱩᱲᱟᱱ, ᱡᱟᱦᱟᱸᱭ ᱤᱱᱴᱮᱞᱮᱠᱪᱩᱣᱟᱞ ᱵᱩᱫᱽᱫᱷᱤᱡᱤᱵᱤ, ᱟᱨᱚ ᱩᱥᱩᱞ ᱜᱟᱲ ᱨᱮ ᱢᱮᱱᱟᱜ ᱟᱠᱟᱫ ᱯᱮ, ᱱᱚᱣᱟ ᱨᱮ ᱩᱥᱩᱞ ᱜᱟᱲᱚ ᱢᱟᱹᱪᱤ ᱨᱮ ᱟᱭᱢᱟ ᱜᱟᱹᱠᱷᱩᱲᱟᱱ ᱥᱟᱶᱛᱟ ᱥᱩᱥᱟᱹᱨᱤᱭᱟᱹ ᱢᱮᱱᱟᱜ ᱟᱠᱟᱫ ᱯᱮᱭᱟ᱾ ᱤᱧ ᱫᱚᱯᱮ ᱵᱟᱲᱟᱭᱟ ᱢᱤᱫᱴᱟᱝ ᱥᱩᱨᱡᱚ ᱥᱤᱝ ᱵᱮᱥᱨᱟ, ᱯᱟᱪᱷᱮ ᱠᱳᱨᱳᱱᱟ ᱨᱮ ᱡᱩᱫᱤ ᱜᱚᱡ ᱠᱚᱜᱼᱟᱹᱧ, ᱛᱮᱦᱮᱧ ᱫᱚ ᱵᱟᱵᱚ ᱧᱟᱯᱟᱢ ᱠᱚᱜᱼᱟ᱾ ᱟᱨᱚ ᱡᱩᱫᱤ ᱯᱩᱞᱤᱥᱟᱜ ᱜᱩᱞᱤ ᱛᱮᱠᱚ ᱴᱷᱩ ᱜᱚᱡ ᱠᱤᱧᱟ ᱱᱤᱨᱢᱚᱞ ᱢᱟᱦᱟᱛᱚ ᱞᱮᱠᱟ, ᱥᱩᱱᱤᱞ ᱢᱟᱦᱟᱛᱚ ᱮᱢᱯᱤ ᱞᱮᱠᱟ, ᱛᱟᱦᱞᱮ ᱵᱟᱵᱚ ᱧᱟᱯᱟᱢ ᱠᱚᱜᱼᱟ᱾ ᱟᱨ ᱩᱱ ᱫᱚ ᱡᱩᱫᱤ 1989 ᱨᱮ ᱚᱱᱟ ᱜᱩᱸᱰᱩᱨᱤᱭᱟᱹ ᱨᱮᱠᱚ ᱥᱟᱵ ᱠᱤᱫᱤᱧᱟ, ᱟᱨ ᱡᱚᱛᱚ ᱠᱚᱲᱟ ᱥᱟᱵ ᱠᱟᱛᱮ ᱛᱚᱞ ᱠᱟᱛᱮ ᱵᱟᱹᱨᱯᱟᱫᱟ ᱡᱤᱦᱚᱞ ᱨᱮᱠᱚ ᱠᱷᱟᱹᱲ ᱠᱮᱫ ᱠᱚᱣᱟ᱾ ᱤᱧ ᱫᱚ ᱪᱟᱸᱫᱚ ᱵᱚᱸᱜᱟ, ᱤᱧ ᱫᱚ ᱢᱟᱨᱟᱝ ᱵᱩᱨᱩ ᱡᱟᱦᱮᱨ ᱟᱭᱳ, ᱡᱚᱛᱚ ᱠᱚ ᱥᱟᱵ ᱦᱚᱪᱚᱭᱮᱱᱟ᱾ ᱟᱨ ᱤᱧ ᱫᱚ ᱪᱮᱫ ᱞᱮᱠᱟᱨᱤᱧ ᱩᱰᱟᱹᱣ ᱯᱟᱨᱚᱢᱮᱱᱟ, ᱤᱧ ᱮᱠᱞᱟ ᱫᱚ ᱵᱟᱠᱚ ᱥᱟᱵ ᱫᱟᱲᱮᱭᱟᱫᱤᱧᱟ᱾ ᱚᱱᱟ ᱦᱚᱸᱯᱮ ᱵᱟᱲᱟᱭᱟ᱾ ᱟᱨ ᱚᱱᱟ ᱦᱚᱸᱯᱮ ᱵᱟᱲᱟᱭᱟ ᱡᱮ ᱱᱚᱣᱟ ᱢᱚᱭᱩᱨᱵᱷᱚᱸᱡᱽ ᱤᱧ ᱦᱮᱡ ᱞᱮᱱᱟ, ᱨᱟᱭᱨᱚᱝᱯᱩᱨ, ᱡᱮ ᱵᱤ ᱯᱚᱴᱱᱟᱭᱮᱠ ᱥᱚᱨᱠᱟᱨᱮ ᱞᱟᱹᱭ ᱞᱮᱫᱟ, ᱱᱩᱭ ᱫᱚ ᱛᱚᱞ ᱠᱩᱲᱪᱟᱝ ᱠᱟᱛᱮ ᱡᱤᱦᱚᱞ ᱦᱩᱭᱩᱜᱼᱟ ᱟᱨ ᱫᱟᱞ ᱫᱟᱞ ᱛᱮ ᱱᱩᱭᱟᱜ ᱛᱤ ᱡᱟᱸᱜᱟ ᱵᱚ ᱨᱟᱹᱯᱩᱫᱟ᱾ ᱩᱱ ᱫᱚᱧ ᱵᱚᱞᱚ ᱞᱮᱱ ᱛᱟᱦᱮᱸ ᱠᱟᱱᱟ ᱱᱚᱣᱟ ᱨᱟᱭᱨᱚᱝᱯᱩᱨ ᱜᱟᱲ ᱵᱟᱡᱟᱨ ᱨᱮ, ᱡᱟᱦᱟᱸ ᱨᱮ 10 ᱞᱟᱠᱷ ᱦᱚᱲ ᱠᱚ ᱡᱟᱣᱨᱟ ᱞᱮᱱᱟ᱾ ᱟᱫᱚ ᱥᱩᱨᱡᱚ ᱥᱤᱝ ᱵᱮᱥᱨᱟ ᱪᱮᱫ ᱞᱮᱠᱟ ᱪᱮᱫ ᱠᱚ ᱱᱟᱦᱟᱜ ᱢᱮᱱ ᱠᱮᱜᱼᱟ, ᱚᱠᱚᱭ ᱠᱚ ᱚᱠᱟ ᱞᱮᱠᱟ ᱱᱟᱦᱟᱜ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱨᱮᱵᱚ ᱞᱟᱹᱭᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱛᱟᱦᱮᱸ ᱠᱟᱱ ᱛᱟᱦᱮᱸᱱ᱾ ᱟᱨᱦᱚᱸ ᱱᱚᱝᱠᱟ ᱜᱮ ᱧᱟᱯᱟᱢ ᱵᱚ ᱫᱚᱥᱟᱨ ᱦᱤᱞᱳᱜ ᱫᱚᱥᱟᱨ ᱵᱷᱤᱰᱤᱭᱳ, ᱪᱮᱫ ᱞᱮᱠᱟᱱ ᱵᱷᱤᱰᱤᱭᱳ ᱵᱮᱱᱟᱣ ᱠᱟᱛᱮᱧ ᱟᱹᱜᱩᱭᱮᱫᱼᱟ᱾ ᱟᱫᱚ ᱤᱧ ᱯᱟᱦᱴᱟ ᱥᱮᱫ ᱠᱷᱚᱱᱟᱜ ᱞᱟᱥᱟᱬᱦᱮᱫ ᱜᱮ ᱜᱚᱰ ᱡᱚᱦᱟᱨ᱾